ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱤᱥᱥᱚᱨ ᱵᱟᱵᱟ ᱟᱭᱟᱜ ᱠᱟᱛᱷᱟ ᱠᱚ ᱟᱸᱡᱚᱢ ᱞᱟᱹᱜᱤᱫ ᱟᱨ ᱢᱤᱫᱴᱮᱡ ᱟᱹᱛ ᱟᱨ ᱚᱠᱛᱮ ᱟᱵᱚᱣᱟᱜ ᱡᱤᱭᱚᱱ ᱨᱮ ᱮᱢ ᱠᱟᱱᱟ᱾ ᱟᱨ ᱱᱚᱜᱼᱚᱭ ᱱᱤᱛᱚᱜ ᱟᱢ ᱟᱹᱰᱤ ᱟᱸᱥ ᱠᱟᱛᱮ ᱥᱮ ᱥᱟᱱᱟᱭᱮᱫ ᱢᱮ ᱠᱟᱱᱟ ᱤᱥᱥᱚᱨᱟᱜ ᱠᱟᱛᱷᱟ ᱠᱚ ᱧᱮᱞ, ᱚᱱᱟ ᱟᱸᱥ ᱠᱟᱛᱮ ᱛᱮᱦᱮᱧ ᱱᱚᱣᱟ ᱵᱷᱤᱰᱤᱭᱳ ᱱᱤᱛᱚᱜ ᱠᱞᱤᱠ ᱠᱟᱛᱮ, ᱱᱤᱛᱚᱜ ᱢᱚᱱᱮ ᱡᱚᱝ ᱠᱟᱛᱮ ᱟᱢᱮᱢ ᱧᱮᱞ ᱫᱟ, ᱡᱮᱢᱚᱱ ᱢᱤᱫᱴᱮᱡ ᱵᱟᱰᱟᱭ ᱥᱟᱱᱟᱭᱮᱫ ᱢᱮ᱾ ᱟᱫᱚ ᱥᱟᱹᱨᱤᱜᱮ ᱵᱚᱭᱦᱟ ᱥᱮ ᱢᱤᱥᱨᱟ ᱠᱚ, ᱱᱚᱝᱠᱟᱱ ᱠᱚ ᱦᱩᱫᱤᱥᱟᱱ ᱫᱚ ᱟᱹᱰᱤ ᱠᱚᱢ ᱜᱮᱠᱚ ᱧᱟᱢᱚᱜ ᱠᱟᱱᱟ᱾ ᱮᱱᱛᱮᱫ ᱛᱮᱦᱮᱧ ᱱᱚᱣᱟ ᱥᱳᱥᱟᱞ ᱢᱤᱰᱤᱭᱟ ᱚᱠᱛᱮ ᱨᱮ ᱵᱚᱱ ᱧᱮᱞ ᱠᱮᱠᱚᱣᱟ, ᱢᱳᱵᱟᱭᱤᱞ ᱮ ᱥᱟᱵ ᱜᱚᱫ ᱠᱮᱫᱟ, ᱛᱤᱱᱨᱮ ᱚᱱᱟ ᱢᱳᱵᱟᱭᱤᱞ ᱮ ᱚᱱᱟ, ᱩᱱᱨᱮ ᱟᱭᱟᱜ ᱥᱠᱨᱤᱱ ᱨᱮ, ᱢᱮᱛᱟᱜ ᱢᱮ ᱚᱱᱟ ᱤᱭᱩᱴᱩᱵᱽ ᱨᱮᱭᱟᱜ ᱥᱠᱨᱤᱱ ᱨᱮ ᱟᱭᱢᱟ ᱨᱚᱠᱚᱢᱟᱜ ᱵᱷᱤᱰᱤᱭᱳ ᱦᱮᱡ ᱜᱚᱫᱚᱜᱼᱟ᱾ ᱟᱫᱚ ᱛᱮᱦᱮᱧ ᱚᱠᱟᱴᱟᱜ ᱨᱟᱹᱥᱠᱟᱹ ᱨᱮᱭᱟᱜ, ᱚᱠᱟᱴᱟᱜ ᱞᱟᱸᱫᱟᱭ ᱨᱮᱭᱟᱜ, ᱚᱠᱟᱴᱟᱜ ᱢᱤᱫᱴᱮᱱ ᱟᱡ ᱫᱷᱟᱹᱨᱛᱤ ᱨᱮᱭᱟᱜ ᱨᱟᱹᱥᱠᱟᱹᱭ ᱟᱹᱭᱠᱟᱹᱣ, ᱚᱱᱮ ᱚᱱᱠᱟᱱᱟᱜ ᱢᱤᱫ ᱜᱷᱟᱹᱲᱤ ᱛᱮᱭ ᱧᱮᱞ ᱜᱚᱫ ᱫᱟ᱾ ᱟᱨ ᱥᱟᱹᱨᱤᱜᱮ ᱚᱫᱷᱤᱠᱛᱟᱨ ᱢᱟᱱᱣᱟ ᱛᱮᱦᱮᱧ ᱚᱱᱠᱟᱱᱟᱜ ᱥᱮᱡ ᱢᱚᱱ ᱪᱟᱞᱟᱜ ᱠᱟᱱ ᱛᱟᱠᱚᱣᱟ᱾ ᱟᱫᱚ ᱟᱹᱰᱤ ᱟᱭᱢᱟ ᱩᱛᱟᱹᱨ ᱵᱷᱤᱰᱤᱭᱳ ᱦᱤᱡᱩᱜᱼᱟ᱾ ᱟᱫᱚ ᱪᱮᱫ ᱟᱢ ᱢᱚᱱᱮ ᱡᱚᱝ ᱠᱟᱛᱮ ᱱᱚᱝᱠᱟ ᱥᱟᱱᱟᱭᱮᱫ ᱢᱮ ᱠᱟᱱᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱩᱛᱟᱹᱨ ᱟᱢᱟᱜ ᱟᱢ ᱥᱟᱢᱟᱝ ᱨᱮ ᱵᱷᱤᱰᱤᱭᱳ ᱠᱚ ᱦᱤᱡᱩᱜ ᱠᱟᱱᱟ᱾ ᱟᱫᱚ ᱪᱮᱫ ᱢᱤᱫᱴᱮᱡ ᱢᱚᱡᱟᱜ ᱥᱮ ᱵᱷᱟᱹᱜᱤᱭᱟᱜ ᱵᱟᱰᱟᱭ ᱞᱟᱹᱜᱤᱫ ᱤᱥᱥᱚᱨᱟᱜ ᱠᱟᱛᱷᱟ ᱠᱚ ᱟᱢ ᱵᱟᱰᱟᱭ ᱥᱟᱱᱟᱭᱮᱫ ᱢᱮ ᱠᱟᱱᱟ? ᱱᱚᱝᱠᱟᱱ ᱦᱩᱫᱤᱥᱟᱱ ᱟᱹᱰᱤ ᱠᱚᱢ ᱜᱮᱠᱚ ᱧᱟᱢᱚᱜᱼᱟ᱾ ᱟᱫᱚ ᱥᱟᱹᱨᱤᱜᱮ ᱵᱷᱟᱹᱜᱽ ᱟᱱᱟᱜ ᱡᱤᱭᱚᱱ ᱠᱟᱱᱟ ᱚᱠᱚᱭ ᱫᱚ ᱛᱮᱦᱮᱧ ᱚᱱᱠᱟ ᱟᱭᱢᱟ ᱩᱛᱟᱹᱨ ᱠᱚ ᱛᱟᱞᱟᱨᱮ ᱢᱤᱫᱴᱮᱡ ᱢᱚᱡᱟᱜ ᱠᱟᱛᱷᱟ ᱠᱚ ᱵᱟᱰᱟᱭ ᱥᱟᱱᱟᱭᱮᱫᱮ ᱠᱟᱱ, ᱢᱤᱫᱴᱮᱡ ᱫᱩᱞᱟᱹᱲ ᱨᱮᱭᱟᱜ ᱠᱟᱛᱷᱟ ᱠᱚ ᱵᱟᱰᱟᱭ ᱥᱟᱱᱟᱭᱮᱫᱮ ᱠᱟᱱ, ᱩᱱᱤ ᱥᱤᱥᱤᱨᱡᱟᱹᱣᱤᱡ ᱵᱟᱵᱚᱛ ᱨᱮ ᱵᱟᱰᱟᱭ ᱥᱟᱱᱟᱭᱮᱫᱮ ᱠᱟᱱ, ᱛᱮᱦᱮᱧ ᱜᱷᱟᱨᱚᱸᱡᱽ ᱨᱮᱭᱟᱜ ᱨᱟᱹᱥᱠᱟᱹ ᱵᱟᱵᱚᱛ ᱨᱮ ᱵᱟᱰᱟᱭ ᱥᱟᱱᱟᱭᱮᱫᱮ ᱠᱟᱱ, ᱥᱚᱥᱛᱚᱨ ᱨᱮᱭᱟᱜ ᱢᱤᱢᱤᱫ ᱠᱟᱛᱷᱟ ᱠᱚ ᱦᱚᱛᱮᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱫᱚ ᱪᱮᱫ ᱠᱟᱱᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱥᱟᱨᱦᱟᱣ ᱫᱚ ᱛᱮᱦᱮᱧ ᱪᱮᱫ ᱠᱟᱱᱟ, ᱚᱱᱟ ᱵᱟᱵᱚᱛ ᱨᱮ ᱵᱟᱰᱟᱭ ᱥᱟᱱᱟᱭᱮᱫᱮ ᱠᱟᱱ᱾ ᱟᱫᱚ ᱱᱚᱣᱟ ᱵᱷᱤᱰᱤᱭᱳ ᱨᱮ ᱚᱱᱟᱜᱮ ᱛᱮᱦᱮᱧ ᱟᱢ ᱵᱟᱵᱚᱛ ᱨᱮ ᱥᱮ ᱟᱢ ᱢᱟᱱᱣᱟ ᱡᱤᱭᱚᱱ ᱵᱟᱵᱚᱛ ᱨᱮ ᱪᱮᱫ ᱞᱟᱹᱭᱟᱹᱜᱚᱜ ᱠᱟᱱᱟ, ᱟᱢ ᱯᱩᱥᱴᱟᱹᱣ ᱛᱮ ᱢᱟ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱢᱮ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱜᱚᱫ ᱠᱟᱢ᱾ ᱟᱨ ᱚᱱᱟ ᱵᱮᱞ ᱟᱭᱠᱚᱱ ᱵᱟᱴᱚᱱ ᱦᱚᱸ ᱚᱞ ᱨᱮ ᱥᱤᱞᱮᱠᱴ ᱠᱟᱢ, ᱡᱮᱢᱚᱱ ᱡᱚᱛᱚ ᱵᱷᱤᱰᱤᱭᱳ ᱟᱢᱮᱢ ᱧᱟᱢ ᱜᱚᱫ᱾ ᱟᱨ ᱟᱞᱮᱭᱟᱜ ᱴᱤᱢ ᱨᱮ ᱡᱩᱫᱤ ᱟᱢ ᱦᱚᱸ ᱥᱮᱞᱮᱫ ᱠᱟᱛᱮ ᱟᱢᱟᱜ ᱱᱮᱦᱚᱨ ᱠᱚ ᱫᱚᱦᱚ ᱥᱟᱱᱟᱭᱮᱫ ᱢᱮ ᱠᱷᱟᱡ, ᱛᱚᱵᱮ ᱟᱞᱮᱭᱟᱜ ᱧᱮᱞᱚᱜ ᱠᱟᱱ ᱱᱚᱣᱟ ᱥᱠᱨᱤᱱ ᱨᱮᱭᱟᱜ ᱱᱚᱣᱟ ᱱᱚᱢᱵᱚᱨ ᱨᱮ ᱥᱚᱢᱯᱚᱨᱠ ᱠᱟᱛᱮ ᱟᱢ ᱦᱚᱸ ᱥᱮᱞᱮᱫ ᱠᱟᱛᱮ ᱮᱱ ᱦᱤᱞᱳᱜ ᱠᱷᱚᱡ ᱟᱢ ᱞᱟᱹᱜᱤᱫ ᱠᱚᱭᱡᱚᱝ ᱟᱨ ᱯᱨᱟᱨᱛᱷᱱᱟ ᱦᱩᱭᱩᱜᱼᱟ, ᱡᱮᱢᱚᱱ ᱟᱢᱟᱜ ᱜᱷᱟᱨᱚᱸᱡᱽ ᱨᱮᱭᱟᱜ ᱵᱤᱥᱣᱟᱹᱥ ᱞᱮᱠᱟ, ᱟᱢᱟᱜ ᱡᱤᱭᱚᱱ ᱨᱮᱭᱟᱜ ᱵᱤᱥᱣᱟᱹᱥ ᱞᱮᱠᱟ ᱤᱥᱥᱚᱨ ᱫᱚ ᱟᱢᱮ ᱵᱩᱜᱤ ᱢᱮ᱾ ᱮᱱᱛᱮᱫ ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱤᱡ ᱠᱚᱭᱡᱚᱝ ᱴᱤᱢ ᱠᱟᱱᱟ, ᱟᱨ ᱱᱚᱣᱟ ᱨᱮᱫᱚ 24 ᱜᱷᱚᱱᱴᱟ ᱟᱨ ᱯᱩᱨᱟᱹ ᱵᱚᱪᱷᱚᱨ ᱠᱚᱭᱡᱚᱝ ᱨᱮᱭᱟᱜ ᱫᱮᱣᱟ ᱥᱮᱣᱟ ᱥᱟᱨᱵᱷᱤᱥ ᱪᱟᱞᱟᱜ ᱠᱟᱱᱟ᱾ ᱱᱚᱣᱟ ᱨᱮ ᱟᱢ ᱦᱚᱸᱢ ᱥᱮᱞᱮᱫ ᱫᱟᱲᱮᱭᱟᱜᱼᱟ᱾ ᱛᱚᱵᱮ ᱱᱚᱣᱟ ᱱᱚᱢᱵᱚᱨ ᱨᱮ ᱥᱚᱢᱯᱚᱨᱠ ᱠᱟᱛᱮ ᱟᱢ ᱦᱚᱸ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱟᱨ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱢᱟᱹᱥᱤᱦᱤ ᱡᱤᱭᱚᱱ ᱨᱮ, ᱱᱚᱣᱟ ᱠᱷᱨᱤᱥᱴᱟᱱ ᱡᱤᱭᱚᱱ ᱨᱮ ᱟᱭᱢᱟ ᱵᱚᱪᱷᱚᱨ ᱠᱷᱚᱡ ᱛᱮᱦᱮᱧ ᱟᱢ ᱢᱮᱱᱟᱜ ᱢᱮᱭᱟ, ᱟᱢ ᱤᱥᱥᱚᱨᱮᱢ ᱥᱟᱨᱦᱟᱣ ᱫᱮ ᱠᱟᱱᱟ᱾ ᱟᱯᱮ ᱜᱷᱟᱨᱚᱸᱡᱽ ᱨᱮ ᱟᱭᱢᱟ ᱫᱤᱱ ᱠᱷᱚᱡ ᱱᱚᱣᱟ ᱢᱟᱹᱥᱤᱣᱟᱜ ᱦᱚᱨ ᱨᱮ ᱢᱮᱱᱟᱜ ᱯᱮᱭᱟ, ᱥᱚᱥᱛᱚᱨ ᱨᱮᱭᱟᱜ ᱠᱟᱛᱷᱟ ᱯᱮ ᱯᱟᱲᱦᱟᱣ ᱫᱟ, ᱟᱸᱡᱚᱢ ᱫᱟᱯᱮ, ᱟᱨ ᱤᱥᱥᱚᱨ ᱯᱮ ᱥᱟᱨᱦᱟᱣ ᱫᱮ ᱠᱟᱱᱟ᱾ ᱡᱟᱣᱜᱮ ᱦᱤᱨᱤ ᱦᱤᱯᱤᱨᱤ ᱜᱤᱨᱡᱟᱹ ᱠᱚᱢ ᱪᱟᱞᱟᱜ ᱠᱟᱱᱟ, ᱢᱮᱱᱠᱷᱟᱱ ᱪᱮᱫ ᱞᱮᱠᱟ ᱢᱚᱱ ᱠᱟᱛᱮ ᱛᱮᱦᱮᱧ ᱚᱱᱟ ᱠᱚᱢ ᱪᱤᱠᱟᱭᱫᱟ? ᱪᱮᱫ ᱞᱮᱠᱟ ᱢᱚᱱ ᱠᱟᱛᱮ ᱤᱥᱥᱚᱨᱮᱢ ᱥᱟᱨᱦᱟᱣ ᱫᱮ ᱠᱟᱱᱟ? ᱪᱮᱫ ᱞᱮᱠᱟ ᱢᱚᱱ ᱠᱟᱛᱮ ᱥᱚᱥᱛᱚᱨ ᱨᱮᱭᱟᱜ ᱠᱟᱛᱷᱟ ᱠᱚ ᱟᱢᱮᱢ ᱯᱟᱲᱦᱟᱜ ᱠᱟᱱᱟ? ᱪᱮᱫ ᱞᱮᱠᱟ ᱢᱚᱱ ᱠᱟᱛᱮ ᱟᱢ ᱟᱰᱮ ᱯᱟᱥᱮ ᱨᱮᱱ ᱠᱚᱢ ᱫᱩᱞᱟᱹᱲᱮᱫ ᱠᱚ ᱠᱟᱱᱟ? ᱚᱱᱠᱟ ᱪᱮᱫ ᱞᱮᱠᱟ ᱫᱩᱞᱟᱹᱲ ᱢᱮᱱᱟᱜ ᱛᱟᱢᱟ? ᱚᱱᱟ ᱟᱢᱟᱜ ᱢᱚᱱ ᱛᱮᱦᱮᱧ ᱩᱱᱠᱩ ᱞᱟᱹᱜᱤᱫ ᱪᱮᱫ ᱞᱮᱠᱟᱱᱟᱜ ᱠᱟᱱᱟ? ᱢᱮᱱᱠᱷᱟᱱ ᱤᱥᱥᱚᱨ ᱫᱚ ᱚᱱᱟᱭ ᱧᱮᱞ ᱫᱟ, ᱟᱢᱟᱜ ᱢᱚᱱ ᱟᱨ ᱚᱱᱛᱚᱨ ᱚᱠᱟᱨᱮ ᱛᱟᱦᱮᱱ ᱠᱟᱱᱟ᱾ ᱪᱮᱫ ᱟᱛᱢᱤᱠ ᱨᱮᱭᱟᱜ ᱠᱟᱛᱷᱟ ᱠᱚ, ᱥᱚᱥᱛᱚᱨ ᱨᱮᱭᱟᱜ ᱠᱟᱛᱷᱟ ᱠᱚ, ᱱᱚᱣᱟ ᱥᱚᱱᱚᱛ ᱥᱚᱥᱛᱚᱨ ᱯᱩᱛᱷᱤ ᱨᱮᱭᱟᱜ ᱠᱟᱛᱷᱟ ᱠᱚ ᱛᱮᱦᱮᱧ ᱟᱢᱟᱜ ᱡᱤᱭᱚᱱ ᱨᱮ ᱮᱠᱮᱱᱮᱢ ᱟᱸᱡᱚᱢ ᱫᱟ? ᱟᱨ ᱢᱤᱫᱴᱤᱡ ᱡᱤᱭᱚᱱ ᱫᱚ ᱱᱚᱝᱠᱟᱱᱟᱜ ᱦᱩᱭᱩᱜ ᱠᱟᱱᱟ, ᱟᱸᱡᱚᱢ ᱟᱨ ᱦᱤᱲᱤᱧ ᱠᱟᱜ᱾ ᱟᱨ ᱢᱤᱫᱴᱮᱱ ᱫᱚ ᱱᱚᱝᱠᱟᱱᱟᱜ ᱦᱩᱭᱩᱜ ᱠᱟᱱᱟ, ᱟᱸᱡᱚᱢᱟᱠᱚ, ᱢᱮᱱᱠᱷᱟᱱ ᱵᱟᱠᱚ ᱦᱤᱲᱤᱧᱟ᱾ ᱟᱨ ᱡᱟᱣᱜᱮ ᱚᱱᱟ ᱫᱷᱟᱹᱨᱛᱤ ᱛᱟᱲᱟᱢ ᱴᱩᱰᱟᱹᱝ ᱨᱮ ᱫᱤᱥᱟᱹᱭ ᱫᱚᱦᱚᱭᱟ᱾ ᱱᱚᱝᱠᱟ ᱵᱚᱱ ᱧᱮᱞ ᱠᱮᱠᱚᱣᱟ ᱟᱵᱚᱣᱟᱜ ᱢᱟᱹᱥᱤᱦᱤ ᱥᱚᱢᱟᱡᱽ ᱨᱮ ᱢᱮᱱᱟᱜ ᱠᱚᱣᱟ, ᱚᱠᱚᱭ ᱠᱚ ᱯᱟᱲᱦᱟᱣ ᱠᱟᱜ, ᱩᱱᱠᱩ ᱢᱟ ᱯᱟᱲᱦᱟᱣ ᱦᱚᱸᱭ ᱯᱟᱲᱦᱟᱣᱟ, ᱟᱸᱡᱚᱢ ᱦᱚᱸᱭ ᱟᱸᱡᱚᱢᱟ, ᱢᱮᱱᱠᱷᱟᱱ ᱫᱚᱥᱟᱨ ᱦᱤᱞᱳᱜ ᱡᱩᱫᱤᱢ ᱠᱩᱞᱤᱭᱮ ᱠᱷᱟᱡ ᱵᱟᱭ ᱫᱤᱥᱟᱹᱭᱟ᱾ ᱟᱨ ᱢᱮᱱᱠᱷᱟᱱ ᱟᱵᱚ ᱠᱚ ᱛᱟᱞᱟ ᱨᱮᱦᱚᱸ ᱱᱚᱝᱠᱟ ᱢᱮᱱᱟᱜ ᱠᱚᱣᱟ, ᱵᱟᱭ ᱯᱟᱲᱦᱟᱣ ᱠᱟᱜᱼᱟ, ᱡᱩᱫᱤ ᱟᱸᱡᱚᱢ ᱠᱮᱫ ᱠᱷᱟᱡ ᱩᱱᱤ ᱫᱚ ᱩᱱᱤ ᱯᱟᱲᱦᱟᱜ ᱠᱷᱚᱡ ᱦᱚᱸ ᱵᱟᱹᱲᱛᱤᱭ ᱫᱤᱥᱟᱹᱭᱟ᱾ ᱟᱥᱚᱞ ᱢᱚᱛᱞᱚᱵ ᱫᱚ ᱦᱩᱭᱩᱜ ᱠᱟᱱᱟ ᱤᱥᱥᱚᱨᱟᱜ ᱠᱟᱛᱷᱟ ᱫᱤᱥᱟᱹ ᱟᱨ ᱚᱱᱠᱟ ᱛᱟᱲᱟᱢ, ᱚᱱᱠᱟ ᱠᱟᱹᱢᱤ, ᱟᱨ ᱮᱠᱮᱱ ᱟᱸᱡᱚᱢ ᱠᱟᱛᱮ ᱦᱚᱸ ᱵᱟᱝ, ᱚᱱᱠᱟ ᱠᱟᱹᱢᱤ ᱦᱩᱭᱩᱜ ᱠᱟᱱᱟ ᱛᱮᱦᱮᱧ᱾ ᱟᱫᱚ ᱛᱮᱦᱮᱧ ᱪᱮᱫ ᱱᱚᱣᱟ ᱢᱟᱹᱥᱤᱦᱤ ᱡᱤᱭᱚᱱ ᱨᱮ ᱟᱢᱮᱢ ᱵᱟᱰᱟᱭ ᱠᱟᱜᱼᱟ ᱢᱤᱫᱴᱮᱱ ᱵᱚᱭᱦᱟ ᱫᱩᱞᱟᱹᱲ ᱫᱚ ᱪᱮᱫ ᱠᱟᱱᱟ? ᱫᱮᱞᱟ ᱥᱮᱨᱮᱧ ᱠᱚ ᱯᱩᱛᱷᱤ 133 ᱦᱟᱹᱴᱤᱧ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ ᱱᱚᱰᱮ ᱢᱤᱫᱴᱮᱡ ᱣᱟᱪᱚᱱ ᱵᱚᱱ ᱯᱟᱲᱦᱟᱣᱟ᱾ ᱚᱸᱰᱮ ᱚᱞ ᱠᱟᱱᱟ, "ᱧᱮᱞ ᱯᱮ ᱛᱤᱱᱟᱹᱜ ᱵᱷᱟᱹᱜᱤ ᱟᱨ ᱡᱩᱛᱟ ᱵᱚᱭᱦᱟ ᱠᱚ ᱢᱤᱫ ᱨᱮᱠᱚ ᱛᱟᱦᱮᱱ ᱫᱚ, ᱚᱱᱟ ᱫᱚ ᱵᱚᱦᱚᱜ ᱨᱮ ᱢᱚᱡᱽ ᱥᱩᱱᱩᱢ ᱞᱮᱠᱟᱱᱟ᱾" ᱢᱮᱱᱫᱟᱭ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱚᱥᱛᱚᱨ ᱨᱮ ᱱᱚᱣᱟ ᱦᱚᱸ ᱛᱮᱦᱮᱧ ᱚᱞ ᱢᱮᱱᱟᱜᱼᱟ, ᱡᱤᱠᱨ ᱢᱮᱱᱟᱜᱼᱟ, ᱡᱮ ᱠᱤ ᱧᱮᱞ ᱢᱮ ᱛᱤᱱᱟᱹᱜ ᱵᱷᱟᱜᱮᱭᱟ ᱵᱚᱭᱦᱟ ᱠᱚ᱾ ᱥᱟᱹᱨᱤᱜᱮ ᱜᱷᱟᱨᱚᱸᱡᱽ ᱨᱮ ᱟᱭᱢᱟ ᱵᱚᱭᱦᱟ ᱢᱤᱥᱨᱟ ᱵᱚᱱ ᱛᱟᱦᱮᱱ ᱠᱟᱱᱟ, ᱠᱩᱲᱤ ᱵᱚᱭᱦᱟ ᱠᱚ ᱛᱟᱦᱮᱱ ᱠᱟᱱᱟ, ᱠᱚᱲᱟ ᱠᱚᱲᱟ ᱵᱚᱭᱦᱟ ᱵᱚᱱ ᱛᱟᱦᱮᱱ ᱠᱟᱱᱟ, ᱟᱭᱢᱟ ᱩᱛᱟᱹᱨ ᱵᱚᱭᱦᱟ ᱢᱤᱥᱨᱟ ᱵᱚᱱ ᱛᱟᱦᱮᱱ ᱠᱟᱱᱟ᱾ ᱡᱟᱦᱟᱸᱭ ᱫᱚ ᱯᱮ ᱵᱚᱭᱦᱟ, ᱡᱟᱦᱟᱸᱭ ᱫᱚ ᱯᱩᱱ ᱵᱚᱭᱦᱟ, ᱡᱟᱦᱟᱸᱭ ᱫᱚ ᱢᱚᱬᱮ ᱵᱚᱭᱦᱟ, ᱚᱱᱠᱟ ᱞᱮᱠᱟ ᱠᱚ ᱛᱟᱦᱮᱱ ᱠᱟᱱᱟ᱾ ᱢᱮᱱᱠᱷᱟᱡ ᱚᱸᱰᱮ ᱥᱚᱥᱛᱚᱨ ᱨᱮ ᱢᱮᱱᱫᱟᱭ, ᱧᱮᱞ ᱢᱮ ᱛᱤᱱᱟᱹᱜ ᱵᱷᱟᱹᱜᱤ ᱟᱨ ᱡᱩᱛᱟ ᱵᱚᱭᱦᱟ ᱠᱚ ᱢᱤᱫ ᱨᱮᱠᱚ ᱛᱟᱦᱮᱱ ᱫᱚ, ᱢᱮᱱᱠᱚ ᱢᱤᱫ ᱨᱮᱠᱚ ᱛᱟᱦᱮᱱ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱫᱷᱟᱹᱨᱛᱤ ᱨᱮᱭᱟᱜ ᱞᱤᱴᱤᱜᱮᱥᱚᱱ ᱨᱮ, ᱫᱷᱟᱹᱨᱛᱤ ᱨᱮᱭᱟᱜ ᱴᱮᱱᱥᱚᱱ ᱨᱮ ᱟᱭᱢᱟ ᱦᱚᱲ ᱠᱚ ᱛᱟᱦᱮᱱ ᱠᱟᱱᱟ᱾ ᱟᱨ ᱠᱚ ᱛᱷᱚᱲᱟ ᱫᱤᱱ ᱵᱟᱫ ᱚᱱᱟ ᱫᱷᱟᱹᱨᱛᱤ ᱨᱮᱭᱟᱜ ᱫᱷᱚᱱ ᱫᱩᱨᱤᱵᱽ ᱨᱮ ᱫᱩᱞᱟᱹᱲ ᱠᱚ ᱥᱚᱫᱚᱨ ᱫᱟ ᱟᱨ ᱠᱚ ᱵᱷᱮᱜᱟᱨᱚᱜ ᱠᱟᱱᱟ᱾ ᱟᱫᱚ ᱚᱱᱠᱟ ᱞᱮᱠᱟ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ, ᱥᱚᱥᱛᱚᱨ ᱮ ᱢᱮᱱᱫᱟ, ᱧᱮᱞ ᱢᱮ ᱛᱤᱱᱟᱹᱜ ᱵᱷᱟᱜᱮᱭᱟ ᱵᱚᱭᱦᱟ ᱠᱚ ᱢᱤᱫ ᱨᱮᱠᱚ ᱛᱟᱦᱮᱱ᱾ ᱚᱱᱟ ᱫᱚ ᱚᱱᱠᱟᱱᱟᱜ ᱠᱟᱱᱟ, ᱚᱱᱮ ᱵᱚᱦᱚᱜ ᱨᱮ ᱥᱩᱱᱩᱢ ᱠᱚ ᱚᱡᱚᱜᱼᱟ᱾ ᱛᱚᱵᱮ ᱱᱚᱰᱮ ᱛᱮᱦᱮᱧ ᱢᱤᱫᱴᱤᱡ ᱵᱟᱵᱚᱛ ᱨᱮ ᱦᱩᱫᱤᱥ ᱦᱩᱭᱩᱜ ᱛᱟᱞᱟᱝᱟ᱾ ᱵᱚᱦᱚᱜ ᱨᱮ ᱥᱩᱱᱩᱢ ᱟᱵᱚ ᱫᱚ ᱛᱤᱱᱨᱮ ᱩᱵ ᱠᱚ ᱨᱚᱦᱚᱲᱚᱜ ᱠᱟᱱ ᱛᱟᱵᱚᱱᱟ ᱥᱮ ᱵᱚᱦᱚᱜ ᱢᱚᱡᱽ ᱵᱟᱵᱚᱱ ᱟᱹᱭᱠᱟᱹᱣ ᱫᱟ ᱥᱮ ᱟᱹᱰᱤ ᱵᱟᱹᱲᱤᱡ ᱧᱮᱞᱚᱜ ᱠᱟᱱᱟ, ᱩᱱ ᱚᱠᱛᱮ ᱨᱮ ᱟᱢ ᱫᱚ ᱪᱮᱫ ᱮᱢ ᱢᱮᱱᱫᱟ? ᱦᱟᱯᱳᱭ ᱛᱷᱚᱲᱟ ᱵᱚᱦᱚᱜ ᱨᱮ ᱥᱩᱱᱩᱢᱤᱧ ᱚᱡᱚᱜ ᱠᱟᱜ ᱜᱮ᱾ ᱡᱩᱫᱤᱢ ᱥᱟᱵᱚᱱ ᱠᱟᱛᱮ ᱵᱚᱦᱚᱜ ᱮᱢ ᱥᱟᱯᱷᱟᱭᱮᱫ ᱠᱟᱱ ᱛᱟᱢ ᱠᱷᱟᱱ, ᱤᱱᱟᱹ ᱵᱟᱫᱽ ᱨᱮ ᱥᱩᱱᱩᱢᱮᱢ ᱚᱡᱚᱜ ᱮᱫᱟ ᱚᱸᱰᱮ᱾ ᱟᱨ ᱥᱩᱱᱩᱢ ᱚᱡᱚᱜ ᱫᱚ ᱪᱮᱫ ᱮᱢ ᱟᱹᱭᱠᱟᱹᱣ ᱮᱫᱟ? ᱟᱹᱰᱤ ᱢᱚᱡᱽ ᱟᱢ ᱢᱟᱭᱤᱱᱰ ᱯᱷᱨᱮᱥ ᱮᱢ ᱟᱹᱭᱠᱟᱹᱣ ᱮᱫᱟ, ᱢᱚᱡᱽ ᱜᱮᱢ ᱟᱹᱭᱠᱟᱹᱣ ᱮᱫᱟ᱾ ᱟᱨ ᱚᱱᱟ ᱩᱵ ᱨᱮᱭᱟᱜ ᱪᱚᱢᱚᱠ ᱦᱚᱸ, ᱩᱵ ᱨᱮᱭᱟᱜ ᱡᱷᱟᱞᱠᱟᱣ ᱛᱮᱫ ᱦᱚᱸ ᱰᱷᱮᱨᱚᱜ ᱠᱟᱱᱟ᱾ ᱟᱫᱚ ᱚᱱᱮ ᱚᱱᱠᱟ ᱜᱮ ᱚᱱᱟ ᱵᱚᱦᱚᱜ ᱨᱮ ᱞᱟᱹᱜᱤᱫ ᱚᱱᱟ ᱥᱩᱱᱩᱢ ᱫᱚ ᱟᱹᱰᱤ ᱵᱷᱟᱹᱜᱤᱭᱟᱜ ᱠᱟᱱᱟ ᱡᱚᱛᱚ ᱥᱮᱫ ᱞᱮᱠᱟᱛᱮ᱾ ᱡᱩᱫᱤ ᱰᱟᱠᱛᱟᱨᱤ ᱫᱷᱟᱨᱟ ᱥᱮᱫ ᱞᱮᱠᱟᱛᱮ ᱡᱩᱫᱤᱢ ᱧᱮᱞ ᱞᱮᱠᱷᱟᱡ, ᱵᱚᱦᱚᱜ ᱨᱮ ᱥᱩᱱᱩᱢ ᱚᱡᱚᱜ ᱟᱹᱰᱤ ᱡᱟᱹᱨᱩᱲᱟᱜ ᱠᱟᱱ ᱜᱮᱭᱟ᱾ ᱟᱨ ᱵᱚᱦᱚᱜ ᱨᱮ ᱥᱩᱱᱩᱢ ᱡᱩᱫᱤ ᱛᱮᱦᱮᱧ ᱟᱢᱮᱢ ᱚᱡᱚᱜ ᱮᱫ ᱠᱟᱱ ᱠᱷᱟᱡ, ᱟᱢᱮᱢ ᱟᱴᱠᱟᱨ ᱠᱟᱜ ᱜᱮᱭᱟ, ᱵᱚᱦᱚᱜ ᱨᱮ ᱥᱩᱱᱩᱢ ᱚᱡᱚᱜ ᱞᱮᱠᱷᱟᱡ ᱟᱹᱰᱤ ᱢᱚᱡᱽ ᱟᱹᱭᱠᱟᱹᱜᱼᱟ, ᱧᱮᱞᱚᱜ ᱨᱮ ᱢᱚᱡᱽ ᱟᱨ ᱚᱱᱩᱵᱷᱚᱵ ᱨᱮᱦᱚᱸ ᱢᱚᱡᱽ ᱮᱢ ᱚᱱᱩᱵᱷᱚᱵᱟ, ᱟᱢ ᱟᱹᱰᱤ ᱢᱚᱡᱽ ᱮᱢ ᱟᱹᱭᱠᱟᱹᱣᱟ᱾ ᱚᱱᱠᱟ ᱞᱮᱠᱟ ᱛᱮᱦᱮᱧ ᱢᱮᱱᱫᱟᱭ, ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱚᱭᱦᱟ ᱠᱚ ᱢᱤᱫᱴᱮᱱ ᱢᱤᱫ ᱛᱮ ᱛᱟᱦᱮᱱ ᱫᱚ ᱚᱱᱮ ᱚᱱᱠᱟᱱᱟᱜ ᱠᱟᱱᱟ, ᱵᱚᱞᱮ ᱚᱱᱟ ᱵᱚᱦᱚᱜ ᱨᱮ ᱥᱩᱱᱩᱢ ᱚᱡᱚᱜ ᱞᱮᱠᱟ ᱟᱹᱰᱤ ᱱᱟᱯᱟᱭᱟ, ᱟᱹᱰᱤ ᱢᱚᱡᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱫᱚ ᱱᱚᱣᱟ ᱯᱟᱴ ᱨᱮ ᱚᱞ ᱠᱟᱱᱟ, ᱥᱮᱨᱮᱧ ᱠᱚ 133 ᱦᱟᱹᱴᱤᱧ, ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ ᱱᱚᱣᱟ ᱠᱟᱛᱷᱟᱭ ᱢᱮᱱᱫᱟ᱾ ᱢᱮᱱᱠᱷᱟᱱ ᱛᱮᱦᱮᱧ ᱡᱩᱫᱤ ᱟᱢᱮᱢ ᱧᱮᱞ ᱞᱮᱠᱷᱟᱡ, ᱮᱠᱮᱱ ᱵᱚᱭᱦᱟ ᱢᱚᱛᱚᱡ ᱫᱚ ᱵᱟᱝ, ᱡᱩᱨᱤᱯᱟᱹᱨᱤ ᱦᱚᱸ ᱡᱩᱫᱤ ᱢᱚᱡᱽ ᱛᱮ ᱛᱟᱦᱮᱸ ᱞᱮᱱᱠᱷᱟᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱛᱚᱵᱮ ᱚᱱᱟ ᱦᱚᱸ ᱚᱱᱟ ᱵᱚᱦᱚᱜ ᱨᱮ ᱥᱩᱱᱩᱢ ᱚᱡᱚᱜ ᱞᱮᱠᱟᱱᱟᱜ ᱠᱟᱱᱟ᱾ ᱟᱨ ᱚᱱᱠᱟ ᱜᱚ-ᱵᱟᱵᱟ ᱛᱩᱞᱩᱡ ᱡᱩᱫᱤ ᱢᱤᱫ ᱛᱮ ᱟᱢᱮᱢ ᱛᱟᱦᱮᱱ ᱠᱟᱱ ᱠᱷᱟᱡ, ᱚᱱᱟ ᱦᱚᱸ ᱵᱚᱦᱚᱜ ᱨᱮ ᱥᱩᱱᱩᱢ ᱚᱡᱚᱜ ᱞᱮᱠᱟᱱᱟᱜ ᱠᱟᱱᱟ᱾ ᱚᱱᱮᱢ ᱚᱡᱚᱜ ᱮᱫ ᱠᱟᱱ ᱟᱨ ᱚᱱᱟ ᱵᱚᱦᱚᱜ ᱢᱚᱡᱽ ᱮᱢ ᱟᱹᱭᱠᱟᱹᱜ ᱠᱟᱱ, ᱟᱢᱟᱜ ᱵᱚᱦᱚᱜ ᱨᱮ ᱫᱩᱞᱟᱹᱲ ᱢᱤᱫᱴᱮᱡ ᱡᱷᱟᱞᱠᱟᱜ ᱠᱟᱱᱟ, ᱥᱮ ᱢᱤᱫᱴᱮᱡ ᱪᱟᱢᱚᱠ ᱦᱤᱡᱩᱜ ᱠᱟᱱᱟ ᱟᱢᱟᱜ ᱩᱵ ᱨᱮ, ᱚᱱᱠᱟ ᱞᱮᱠᱟ ᱟᱹᱰᱤ ᱢᱚᱡᱽ ᱮᱢ ᱟᱴᱠᱟᱨ ᱫᱟ ᱟᱢ᱾ ᱛᱮᱦᱮᱧ ᱮᱠᱮᱱ ᱵᱚᱭᱦᱟ ᱢᱚᱛᱚᱡ ᱜᱮ ᱵᱟᱝ, ᱡᱩᱨᱤᱯᱟᱹᱨᱤ ᱢᱤᱫ ᱛᱮ ᱢᱚᱡᱽ ᱜᱮ ᱛᱟᱦᱮᱸ, ᱜᱚ-ᱵᱟᱵᱟ ᱛᱩᱞᱩᱡ ᱢᱚᱡᱽ ᱛᱮ ᱛᱟᱦᱮᱸ, ᱟᱨ ᱟᱯᱮ ᱵᱚᱭᱦᱟ ᱢᱤᱥᱨᱟ ᱢᱚᱡᱽ ᱛᱮ ᱢᱤᱫ ᱛᱮ ᱛᱟᱦᱮᱱ ᱫᱚ ᱟᱹᱰᱤ ᱵᱷᱟᱹᱜᱤᱭᱟᱜ ᱠᱟᱱᱟ᱾ ᱱᱚᱣᱟ ᱛᱩᱞᱩᱡ ᱛᱮᱦᱮᱧ ᱥᱚᱥᱛᱚᱨ ᱨᱮ ᱟᱵᱚ ᱥᱤᱠᱷᱟᱹᱣᱱᱟ ᱵᱚᱱ ᱧᱟᱢ ᱮᱫᱟ᱾ ᱢᱮᱱᱠᱷᱟᱡ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱵᱚᱱ ᱧᱮᱞᱟ, ᱟᱹᱰᱤ ᱟᱫᱷᱤᱠᱛᱟᱨ ᱢᱟᱱᱣᱟ ᱠᱚ ᱛᱮᱦᱮᱧ ᱟᱭᱢᱟ ᱜᱷᱟᱨᱚᱸᱡᱽ ᱨᱮ, ᱟᱫᱷᱤᱠᱛᱟᱨ ᱜᱷᱟᱨᱚᱸᱡᱽ ᱨᱮᱫᱚ ᱪᱮᱫ ᱦᱩᱭᱩᱜ ᱠᱟᱱᱟ? ᱛᱮᱦᱮᱧ ᱵᱚᱭᱦᱟ ᱵᱚᱭᱦᱟ ᱢᱤᱫ ᱛᱮ ᱵᱟᱠᱚ ᱛᱟᱦᱮᱱ ᱠᱟᱱᱟ᱾ ᱪᱮᱫ ᱦᱩᱭᱩᱜ ᱠᱟᱱᱟ? ᱡᱩᱫᱤ ᱵᱟᱱᱟᱨ ᱵᱚᱭᱦᱟ ᱵᱟᱯᱞᱟ ᱦᱩᱭᱮᱱ ᱠᱷᱟᱡ, ᱛᱚᱵᱮ ᱩᱱᱠᱤᱱ ᱫᱚ ᱟᱹᱰᱤ ᱩᱥᱟᱹᱨᱟ ᱠᱤᱱ ᱵᱷᱮᱜᱟᱨᱚᱜᱼᱟ, ᱢᱤᱫ ᱛᱮ ᱵᱟᱹᱠᱤᱱ ᱛᱟᱦᱮᱱᱟ, ᱟᱹᱰᱤ ᱩᱥᱟᱹᱨᱟ ᱠᱤᱱ ᱵᱷᱮᱜᱟᱨᱚᱜᱼᱟ ᱩᱱᱠᱤᱱ ᱫᱚ᱾ ᱟᱨ ᱡᱩᱫᱟᱹ ᱨᱮᱠᱤᱱ ᱛᱟᱦᱮᱱᱟ᱾ ᱪᱮᱫᱟᱜ? ᱟᱭᱟᱜ ᱦᱤᱥᱟᱹ ᱨᱮ ᱩᱱᱤ ᱟᱭᱟᱜ ᱦᱤᱥᱟᱹᱭ ᱦᱟᱛᱟᱣᱟ, ᱵᱟᱵᱟ ᱴᱷᱮᱡ ᱠᱷᱚᱱ ᱟᱭᱟᱜ ᱦᱤᱥᱟᱹᱭ ᱦᱟᱛᱟᱣᱟ, ᱟᱨ ᱡᱩᱫᱟᱹ ᱨᱮ ᱟᱭᱟᱜ ᱜᱷᱟᱨᱚᱸᱡᱽ ᱫᱚᱭ ᱪᱟᱞᱟᱣ ᱵᱮᱱᱟᱣᱟ᱾ ᱟᱨ ᱚᱱᱠᱟ ᱞᱮᱠᱟᱛᱮ ᱫᱷᱟᱹᱨᱛᱤ ᱨᱮᱭᱟᱜ ᱚᱱᱟ ᱫᱩᱞᱟᱹᱲ ᱠᱷᱚᱡ ᱥᱮ ᱚᱱᱟ ᱵᱚᱭᱦᱟ ᱫᱩᱞᱟᱹᱲ ᱠᱷᱚᱡ ᱫᱚᱭ ᱵᱷᱮᱜᱟᱨᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱭᱦᱟ ᱫᱩᱞᱟᱹᱲ ᱨᱮᱭᱟᱜ ᱢᱤᱫᱴᱮᱱ, ᱚᱱᱟ ᱫᱚ ᱵᱚᱦᱚᱜ ᱨᱮ ᱥᱩᱱᱩᱢ ᱚᱡᱚᱜ ᱞᱮᱠᱟᱱᱟᱜ ᱛᱩᱞᱩᱡ ᱡᱩᱲᱤ ᱦᱩᱭ ᱠᱟᱱᱟ᱾ ᱱᱚᱣᱟ ᱫᱚ ᱵᱚᱭᱦᱟ ᱫᱩᱞᱟᱹᱲ ᱫᱚ ᱢᱤᱫᱴᱮᱱ ᱚᱱᱮ ᱚᱱᱠᱟᱱᱟᱜ ᱞᱮᱠᱟᱱᱟᱜ ᱛᱩᱞᱩᱡ ᱡᱩᱲᱤ ᱦᱩᱭ ᱠᱟᱱᱟ᱾ ᱪᱮᱫ ᱞᱮᱠᱟ ᱚᱱᱟ ᱥᱩᱱᱩᱢ ᱵᱚᱦᱚᱜ ᱨᱮ ᱚᱡᱚᱜ ᱠᱟᱜ ᱟᱨ ᱢᱚᱡᱽ ᱥᱟᱨᱤᱲᱚᱜ ᱠᱟᱱᱟ ᱥᱮ ᱢᱚᱡᱽ ᱮ ᱟᱹᱭᱠᱟᱹᱣ ᱫᱟ, ᱚᱱᱮ ᱚᱱᱟ ᱛᱩᱞᱩᱡ ᱡᱩᱲᱤ ᱦᱩᱭ ᱠᱟᱱᱟ᱾ ᱢᱮᱱᱠᱷᱟᱡ ᱛᱮᱦᱮᱧ ᱟᱹᱰᱤ ᱟᱭᱢᱟ ᱟᱹᱛᱩ ᱵᱚᱱ ᱧᱮᱞ ᱠᱮᱠᱚᱣᱟ, ᱵᱷᱮᱜᱟᱨ ᱨᱮᱠᱚ ᱛᱟᱦᱮᱱ ᱠᱟᱱᱟ, ᱯᱷᱟᱨᱟᱠᱚᱜ ᱠᱟᱱᱟ ᱠᱚ᱾ ᱟᱨ ᱢᱤᱫᱴᱤᱡ ᱜᱚ-ᱵᱟᱵᱟ ᱴᱷᱮᱡ ᱠᱷᱚᱡ ᱚᱠᱟ ᱫᱩᱞᱟᱹᱲ ᱠᱚ ᱧᱟᱢᱮᱫ ᱠᱟᱱ ᱥᱮ ᱥᱤᱠᱷᱟᱹᱣᱱᱟ ᱚᱠᱟ ᱠᱚ ᱧᱟᱢᱮᱫ ᱠᱟᱱ, ᱚᱱᱟ ᱠᱷᱚᱡ ᱠᱚ ᱯᱷᱟᱨᱟᱠᱚᱜ ᱠᱟᱱᱟ᱾ ᱟᱯᱟᱱ ᱟᱹᱯᱤᱱ ᱨᱮᱭᱟᱜ ᱢᱤᱫᱴᱤᱡ ᱫᱷᱟᱨᱟ ᱛᱮᱠᱚ ᱪᱟᱞᱟᱜ ᱠᱟᱱᱟ, ᱟᱯᱟᱱ ᱟᱹᱯᱤᱱ ᱨᱮᱭᱟᱜ ᱱᱤᱭᱚᱢ ᱛᱮᱠᱚ ᱪᱟᱞᱟᱜ ᱠᱟᱱᱟ᱾ ᱟᱨ ᱚᱱᱠᱟ ᱞᱮᱠᱟᱛᱮ ᱚᱱᱟ ᱫᱩᱞᱟᱹᱲ ᱠᱷᱚᱡ ᱠᱚ ᱯᱷᱟᱨᱟᱠᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱚᱱᱠᱟᱱᱟᱜ ᱢᱤᱫ ᱛᱮ ᱛᱟᱦᱮᱸ ᱠᱟᱛᱮᱡ, ᱡᱩᱨᱤᱯᱟᱹᱨᱤ ᱢᱤᱫ ᱛᱮ ᱛᱟᱦᱮᱸ ᱠᱟᱛᱮᱡ, ᱠᱩᱨᱩᱢᱩᱴᱩᱭ ᱵᱚᱱ ᱵᱚᱭᱦᱟ ᱠᱚ ᱢᱤᱫ ᱛᱮ ᱛᱟᱦᱮᱸ ᱠᱟᱛᱮᱡ, ᱢᱤᱫᱴᱮᱱ ᱫᱩᱞᱟᱹᱲ ᱟᱨ ᱥᱮ ᱤᱥᱥᱚᱨ ᱥᱟᱨᱦᱟᱣ ᱨᱮᱭᱟᱜ ᱢᱚᱱ ᱠᱚ ᱟᱵᱚ ᱵᱚᱱ ᱥᱚᱫᱚᱨᱟ᱾ ᱟᱨ ᱱᱚᱝᱠᱟ ᱞᱮᱠᱟ ᱛᱮᱫᱚ ᱪᱮᱫ ᱦᱩᱭᱩᱜ ᱠᱟᱱᱟ? ᱩᱵ ᱪᱮᱫ ᱞᱮᱠᱟ ᱢᱚᱡᱽ ᱜᱮ ᱛᱟᱦᱮᱱ ᱠᱟᱱ ᱛᱟᱢ, ᱥᱮ ᱚᱱᱟ ᱵᱚᱦᱚᱜ ᱪᱮᱫ ᱞᱮᱠᱟ ᱢᱚᱡᱽ ᱜᱮ ᱥᱩᱱᱩᱢ ᱚᱡᱚᱜ ᱠᱟᱛᱮᱡ ᱛᱟᱦᱮᱱ ᱠᱟᱱ ᱛᱟᱢ, ᱟᱢᱟᱜ ᱜᱷᱟᱨᱚᱸᱡᱽ, ᱟᱢᱟᱜ ᱡᱤᱭᱚᱱ ᱥᱮ ᱤᱥᱥᱚᱨ ᱱᱚᱡᱚᱨ ᱨᱮᱦᱚᱸ ᱟᱹᱰᱤ ᱢᱚᱡᱽ ᱮᱢ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱨ ᱟᱢᱟᱜ ᱫᱷᱮᱭᱟᱱ ᱱᱤᱛᱚᱜ ᱪᱮᱫ ᱞᱮᱠᱟᱢ ᱮᱢ ᱠᱟᱜᱼᱟ, ᱟᱢᱟᱜ ᱢᱚᱱᱮ ᱪᱮᱫ ᱞᱮᱠᱟᱢ ᱞᱟᱣᱮᱨ ᱠᱟᱜᱼᱟ, ᱚᱱᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮᱡ ᱟᱢ ᱯᱩᱥᱴᱟᱹᱣ ᱛᱮᱢ ᱵᱟᱰᱟᱭ ᱠᱟᱜᱼᱟ ᱛᱮᱦᱮᱧ ᱵᱚᱭᱦᱟ ᱫᱩᱞᱟᱹᱲ ᱫᱚ ᱪᱮᱫ ᱠᱟᱱᱟ, ᱡᱩᱨᱤᱯᱟᱹᱨᱤ ᱢᱤᱫ ᱛᱮ ᱛᱟᱦᱮᱱ ᱫᱚ ᱪᱮᱫ ᱠᱟᱱᱟ, ᱵᱚᱭᱦᱟ ᱵᱚᱭᱦᱟ ᱢᱤᱫ ᱛᱮ ᱛᱟᱦᱮᱱ ᱫᱚ ᱪᱮᱫ ᱠᱟᱱᱟ, ᱟᱨ ᱜᱚ ᱵᱟᱵᱟ ᱛᱩᱞᱩᱡ ᱢᱤᱫ ᱛᱮ ᱛᱟᱦᱮᱱ ᱫᱚ ᱪᱮᱫ ᱠᱟᱱᱟ, ᱱᱚᱣᱟ ᱯᱩᱥᱴᱟᱹᱣ ᱛᱮ ᱟᱢᱮᱢ ᱵᱟᱰᱟᱭ ᱠᱟᱜᱼᱟ᱾ ᱟᱞᱮᱭᱟᱜ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ ᱟᱨ ᱢᱟ ᱞᱟᱭᱤᱠ ᱠᱟᱛᱮ ᱱᱚᱣᱟ ᱵᱷᱤᱰᱤᱭᱳ ᱮᱴᱟᱜ ᱠᱚᱦᱚᱸ ᱵᱟᱰᱟᱭ ᱦᱚᱪᱚ ᱠᱚᱢ, ᱡᱮᱢᱚᱱ ᱯᱩᱥᱴᱟᱹᱣ ᱛᱮᱠᱚ ᱵᱟᱰᱟᱭ ᱤᱥᱥᱚᱨᱟᱜ ᱠᱟᱛᱷᱟ ᱫᱚ ᱛᱮᱦᱮᱧ ᱪᱮᱫ ᱠᱟᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾